ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱤᱧ ᱟᱯᱮ ᱠᱚ ᱥᱟᱢᱟᱝ ᱨᱮ ᱢᱤᱫᱴᱮᱱ ᱟᱹᱰᱤ ᱱᱟᱯᱟᱭ ᱥᱟᱸᱫᱮᱥ ᱟᱛᱮ ᱤᱧ ᱥᱮᱴᱮᱨ ᱟᱠᱟᱱᱟ᱾ ᱟᱨ ᱚᱱᱟ ᱥᱟᱸᱫᱮᱥ ᱫᱚ ᱦᱩᱭᱩᱜ ᱠᱟᱱᱟ ᱜᱟᱭᱟᱱ ᱥᱟᱸᱫᱮᱥ᱾ ᱡᱟᱣ ᱥᱮᱨᱢᱟ ᱞᱮᱠᱟᱜᱮ ᱱᱮᱥ ᱦᱚᱸ 2023-2024 ᱥᱮᱥᱮᱱ ᱵᱟᱠᱷᱨᱟ ᱪᱟᱸᱫᱚ ᱛᱟᱨᱟᱥ ᱚᱯᱮᱨᱟ ᱫᱤᱥᱚᱢ ᱥᱟᱸᱜᱷᱟᱨ ᱞᱟᱹᱜᱤᱫ ᱛᱮ ᱥᱟᱹᱛ ᱥᱟᱯᱲᱟᱣ ᱟᱠᱟᱱᱟ᱾ ᱪᱟᱸᱫᱚ ᱛᱟᱨᱟᱥ ᱚᱯᱮᱨᱟ ᱨᱮ ᱡᱟᱦᱟᱸ ᱵᱟᱨᱭᱟ ᱜᱟᱭᱟᱱ ᱯᱩᱛᱷᱤ ᱥᱟᱹᱛ ᱥᱟᱯᱲᱟᱣ ᱟᱠᱟᱱᱟ, ᱚᱱᱟ ᱵᱟᱨᱭᱟ ᱜᱟᱭᱟᱱ ᱯᱩᱛᱷᱤ ᱫᱚᱠᱤᱱ ᱚᱞ ᱟᱠᱟᱫᱼᱟ ᱚᱱᱚᱞᱤᱭᱟᱹ ᱢᱟᱹᱱ ᱢᱟᱥᱴᱟᱨ ᱫᱟᱫᱟ ᱵᱟᱫᱚᱞᱤ ᱜᱚᱢᱠᱮ ᱛᱟᱹᱠᱤᱱ᱾ ᱮᱱᱠᱷᱟᱱ ᱢᱟᱥᱴᱟᱨ ᱫᱟᱫᱟ ᱵᱟᱫᱚᱞᱤ ᱜᱚᱢᱠᱮ ᱛᱟᱹᱠᱤᱱᱟᱜ ᱯᱩᱭᱞᱩ ᱜᱟᱭᱟᱱ ᱯᱩᱛᱷᱤ ᱫᱚ ᱦᱩᱭᱩᱜ ᱠᱟᱱᱟ ᱥᱚᱱᱟ ᱨᱩᱯᱟᱹ ᱦᱟᱨ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ᱾ ᱥᱚᱱᱟ ᱨᱩᱯᱟᱹ ᱦᱟᱨ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ᱾ ᱫᱚᱥᱟᱨ ᱜᱟᱭᱟᱱ ᱯᱩᱛᱷᱤ ᱫᱚ ᱦᱩᱭᱩᱜ ᱠᱟᱱᱟ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱥᱟᱹᱨᱫᱤ ᱫᱩᱞᱟᱹᱲ ᱨᱮᱢ ᱵᱟᱹᱜᱤᱭᱟᱹᱧ ᱠᱟᱱ, ᱫᱩᱞᱟᱹᱲ ᱥᱮᱸᱜᱮᱞ ᱛᱮ ᱡᱤᱣᱤ ᱛᱤᱧ ᱞᱚᱜ ᱠᱟᱱ᱾ ᱢᱟ ᱮᱱᱠᱷᱟᱱ ᱪᱟᱸᱫᱚ ᱛᱟᱨᱟᱥ ᱚᱯᱮᱨᱟᱣᱟᱜ ᱞᱮᱛᱟᱲ ᱜᱮ ᱵᱩᱠᱤᱝ ᱪᱟᱹᱞᱩ ᱟᱠᱟᱱᱟ᱾ ᱦᱮᱰ ᱚᱯᱷᱤᱥ ᱫᱚ ᱦᱩᱭᱩᱜ ᱠᱟᱱᱟ ᱦᱩᱲᱟ, ᱯᱳᱥᱴ ᱚᱯᱷᱤᱥ ᱦᱩᱲᱟ, ᱛᱷᱟᱱᱟ ᱦᱩᱲᱟ, ᱡᱮᱞᱟ ᱯᱩᱨᱩᱞᱤᱭᱟ, ᱳᱭᱮᱥᱴ ᱵᱮᱝᱜᱚᱞ᱾ ᱪᱟᱸᱫᱚ ᱛᱟᱨᱟᱥ ᱚᱯᱮᱨᱟ ᱵᱩᱠᱤᱝ ᱞᱟᱹᱜᱤᱫ ᱛᱮ ᱠᱚᱱᱴᱮᱠᱴ ᱱᱚᱢᱵᱚᱨ ᱫᱚ ᱦᱩᱭᱩᱜ ᱠᱟᱱᱟ 6296416107, 6296416107᱾ ᱢᱟ ᱮᱱᱠᱷᱟᱱ ᱱᱚᱣᱟ ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾